ᱜᱚᱢᱠᱮ, ᱛᱤᱦᱤᱧ ᱪᱮᱫ ᱞᱟᱹᱜᱤᱫ ᱯᱮ ᱦᱮᱡ ᱞᱮᱱᱟ? ᱛᱤᱦᱤᱧ ᱞᱮ ᱦᱮᱡ ᱞᱮᱱᱟ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱᱟᱜ ᱤᱥᱞᱟᱢᱯᱩᱨ ᱮᱥᱰᱤᱳ ᱥᱟᱦᱮᱵᱽ ᱴᱷᱮᱱ, ᱡᱟᱦᱟᱸ ᱫᱚ ᱟᱹᱫᱤᱵᱟᱹᱥᱤᱭᱟᱜ ᱛᱤᱦᱤᱧ ᱠᱚ 75 ᱵᱚᱪᱷᱚᱨ ᱦᱩᱭᱮᱱ ᱨᱮᱦᱚᱸ, ᱥᱟᱹᱫᱷᱤᱱ ᱨᱮᱱ ᱦᱩᱭ ᱨᱮᱦᱚᱸ, ᱟᱹᱫᱤᱵᱟᱹᱥᱤ ᱫᱚ ᱱᱤᱛ ᱦᱚᱸ ᱯᱚᱨᱟᱫᱷᱤᱱ ᱞᱮᱠᱟᱜᱮ ᱢᱮᱱᱟᱜ ᱠᱚᱣᱟ᱾ ᱱᱩᱠᱩ ᱟᱹᱫᱤᱵᱟᱹᱥᱤ ᱦᱚᱲ ᱛᱤᱦᱤᱧ ᱡᱟᱦᱟᱸ ᱫᱚ ᱡᱩᱣᱟᱹᱱ ᱢᱟᱱᱣᱟ ᱠᱚᱢᱟ ᱢᱮᱱᱟᱜ ᱠᱚᱜᱮ ᱱᱟᱦᱟᱪᱟᱨ ᱨᱮ, ᱢᱮᱱᱠᱷᱟᱱ ᱮᱱ ᱨᱮᱦᱚᱸ ᱱᱩᱠᱩ ᱢᱟᱱᱣᱟ ᱜᱚᱡ ᱠᱟᱛᱮ ᱨᱮᱦᱚᱸ ᱱᱩᱠᱩ ᱫᱚ ᱢᱟᱱᱮ ᱥᱟᱥᱚᱱ ᱮᱵᱚᱝ ᱫᱚᱠᱷᱚᱞ ᱨᱮᱜᱮ ᱢᱮᱱᱟᱜ ᱠᱚᱣᱟ᱾ ᱡᱟᱦᱟᱸ ᱫᱚ ᱪᱚᱯᱨᱟ, ᱠᱚᱨᱚᱱᱫᱤᱜᱷᱤ, ᱪᱟᱹᱠᱩᱞᱤᱭᱟ, ᱱᱚᱣᱟ ᱠᱚ ᱵᱞᱚᱠ ᱨᱮ ᱟᱹᱫᱤᱵᱟᱹᱥᱤᱭᱟᱜ ᱡᱟᱦᱟᱸ ᱥᱚᱥᱟᱱ ᱜᱷᱟᱴ ᱢᱟᱲᱜᱷᱟᱹᱴᱤ, ᱱᱩᱠᱩᱣᱟᱜ ᱵᱮᱟᱭᱤᱱᱤ ᱵᱷᱟᱵᱮ ᱮᱥᱰᱤᱳ ᱮᱴᱟᱜ ᱠᱚ ᱯᱟᱴᱴᱟᱭ ᱮᱢ ᱠᱟᱜ ᱠᱚᱣᱟ ᱮᱵᱚᱝ ᱧᱤᱫᱟᱹ ᱧᱤᱫᱟᱹ ᱛᱮ ᱱᱚᱣᱟ ᱦᱟᱥᱟ ᱮᱵᱚᱝ ᱠᱚᱵᱚᱨ ᱠᱚ ᱮᱵᱚᱝ ᱦᱚᱲ ᱛᱚᱯᱟ ᱞᱟ ᱩᱴᱠᱟᱹᱣ ᱠᱟᱛᱮ ᱠᱚ ᱪᱟᱵᱟ ᱠᱮᱫᱟ᱾ ᱩᱪᱪᱷᱮᱫ ᱠᱮᱫ ᱨᱮᱦᱚᱸ ᱯᱨᱚᱥᱟᱥᱚᱱ ᱠᱳᱱᱳ ᱨᱚᱠᱚᱢ ᱱᱚᱣᱟ ᱨᱮᱭᱟᱜ ᱠᱚᱨᱱᱚᱯᱟᱛ ᱵᱟᱹᱱᱩᱜ ᱛᱟᱠᱚᱣᱟ᱾ ᱟᱵᱚᱨᱮᱱ ᱦᱚᱲ ᱛᱮᱦᱮᱧ ᱢᱟᱱᱣᱟ ᱡᱤᱣᱮᱫ ᱛᱟᱦᱮᱱ ᱛᱩᱞᱩᱡ ᱜᱚᱡ ᱠᱚᱦᱚᱸ ᱚᱥᱟᱱᱛᱤ ᱨᱮ ᱢᱮᱱᱟᱜ ᱵᱚᱱᱟ᱾ ᱮᱴᱟᱜ ᱠᱚᱫᱚ ᱛᱮᱦᱮᱧ ᱩᱱᱠᱩ ᱫᱚ ᱜᱚᱡ ᱚᱲᱟᱜ ᱨᱮᱠᱚ ᱴᱟᱹᱴᱤ ᱯᱟᱠᱟᱣ ᱟᱠᱚ ᱠᱟᱱᱟ ᱠᱚ, ᱞᱟᱭᱤᱴ ᱟᱠᱚ ᱠᱟᱱᱟ ᱠᱚ, ᱢᱮᱱᱠᱷᱟᱱ ᱟᱹᱫᱤᱵᱟᱹᱥᱤ ᱫᱚ ᱛᱮᱦᱮᱧ ᱜᱚᱡ ᱠᱟᱛᱮ ᱨᱮᱦᱚᱸ ᱱᱟᱦᱟᱪᱟᱨ ᱮᱵᱚᱝ ᱚᱛᱛᱟᱪᱟᱨ ᱢᱮᱱᱟᱜᱼᱟ᱾ ᱱᱚᱣᱟ ᱚᱛᱛᱟᱪᱟᱨ ᱠᱚ ᱵᱚᱱᱫᱚᱜ ᱢᱟ ᱮᱵᱚᱝ ᱱᱚᱣᱟ ᱯᱟᱴᱴᱟ ᱡᱚᱢᱤ ᱚᱵᱤᱞᱚᱢᱵᱮ ᱱᱚᱣᱟ ᱵᱟᱹᱛᱤᱞᱚᱜ ᱢᱟ ᱟᱨ ᱟᱹᱫᱤᱵᱟᱹᱥᱤ ᱢᱟᱲᱜᱷᱟᱹᱴᱤ ᱧᱩᱛᱩᱢ ᱨᱮ ᱱᱚᱣᱟ ᱯᱟᱴᱴᱟᱭ ᱮᱢᱚᱜ ᱢᱟ ᱮᱵᱚᱝ ᱡᱟᱦᱮᱨ ᱛᱷᱟᱱ ᱢᱟᱹᱡᱷᱤ ᱛᱷᱟᱱ ᱯᱟᱴᱴᱟᱭ ᱮᱢᱚᱜ ᱢᱟ᱾ ᱟᱹᱫᱤᱵᱟᱹᱥᱤᱭᱟᱜ ᱢᱤᱫᱴᱮᱱ ᱪᱚᱯᱨᱟ ᱵᱞᱚᱠ ᱨᱮ ᱪᱟ ᱵᱟᱜᱟᱱ ᱢᱮᱱᱟᱜᱼᱟ, ᱡᱟᱦᱟᱸ ᱪᱟ ᱵᱟᱜᱟᱱ ᱫᱚ ᱟᱹᱫᱤᱵᱟᱹᱥᱤ ᱠᱚᱠᱚ ᱮᱢ ᱠᱟᱣᱫᱮᱭᱟ᱾ ᱯᱤᱭᱟᱨᱤᱞᱟᱞ ᱴᱤ ᱮᱥᱴᱮᱴ, ᱚᱱᱟ ᱨᱮ ᱛᱮᱦᱮᱧ ᱵᱟᱜᱟᱱ ᱴᱩᱠᱨᱟᱹ ᱴᱩᱠᱨᱟᱹ ᱠᱟᱛᱮ ᱠᱚ ᱟᱹᱠᱷᱨᱤᱧ ᱮᱫᱟ᱾ ᱟᱨᱦᱚᱸ ᱪᱟ ᱵᱟᱜᱟᱱ ᱢᱮᱱᱟᱜᱼᱟ ᱩᱛᱛᱚᱨ ᱵᱚᱝᱜᱚ ᱨᱮ, ᱱᱚᱣᱟ ᱪᱟ ᱵᱟᱜᱟᱱ ᱡᱩᱫᱤ ᱱᱟᱥᱟᱜᱼᱟ, ᱟᱹᱫᱤᱵᱟᱹᱥᱤ ᱨᱮᱸᱜᱮᱡ ᱦᱚᱲ ᱵᱮᱡᱚᱢ ᱛᱮᱠᱚ ᱜᱩᱡᱩᱜᱼᱟ᱾ ᱡᱟᱛᱮ ᱱᱚᱣᱟ ᱪᱟ ᱵᱟᱜᱟᱱ ᱵᱟᱧᱪᱟᱜ ᱢᱟ, ᱱᱚᱣᱟ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱞᱟᱲᱟᱜ ᱠᱟᱱᱟ ᱟᱨ ᱟᱱᱫᱳᱞᱚᱱ ᱫᱟᱭ᱾ ᱱᱚᱣᱟ ᱵᱟᱜᱟᱱ ᱵᱟᱧᱪᱟᱣ ᱞᱮᱱᱠᱷᱟᱱ ᱟᱹᱫᱤᱵᱟᱹᱥᱤ ᱵᱟᱨ ᱴᱟᱭᱤᱢ ᱡᱚᱢ ᱠᱟᱛᱮ ᱠᱚ ᱵᱟᱧᱪᱟᱜᱼᱟ᱾ ᱱᱚᱣᱟ ᱜᱮ ᱟᱹᱫᱤᱵᱟᱹᱥᱤᱭᱟᱜ ᱜᱚᱢᱠᱮ, ᱛᱤᱱᱟᱹᱜ ᱜᱟᱱ ᱪᱟ ᱵᱟᱜᱟᱱ ᱢᱮᱱᱟᱜᱼᱟ? ᱛᱤᱱᱟᱹᱜ ᱜᱟᱱ ᱡᱚᱢᱤ ᱨᱮ ᱪᱟ ᱵᱟᱜᱟᱱ ᱢᱮᱱᱟᱜᱼᱟ? ᱱᱚᱣᱟ 100 ᱮᱠᱚᱨ ᱡᱚᱢᱤ ᱪᱮᱛᱟᱱ ᱨᱮ ᱵᱷᱮᱥᱴ ᱜᱮᱭᱟ᱾ ᱱᱚᱣᱟ ᱫᱚ ᱟᱹᱫᱤᱵᱟᱹᱥᱤᱭᱟᱜ ᱠᱚᱵᱚᱞ ᱠᱚᱵᱡᱟ ᱮᱵᱚᱝ ᱫᱚᱠᱷᱚᱞ ᱛᱟᱦᱮᱸ ᱠᱟᱱᱟ᱾ ᱚᱱᱟ ᱪᱟ ᱵᱟᱜᱟᱱ ᱵᱟᱠᱷᱨᱟ ᱠᱳᱢᱯᱟᱱᱤ ᱠᱚ ᱮᱢᱟᱣᱫᱮ ᱛᱟᱦᱮᱸᱫ᱾ ᱚᱠᱚᱭ ᱠᱳᱢᱯᱟᱱᱤᱭᱟᱜ ᱠᱚᱵᱡᱟ ᱨᱮ ᱦᱮᱱᱟᱜᱼᱟ ᱱᱤᱛᱚᱜ ᱫᱚ? ᱚᱱᱟ ᱯᱤᱭᱟᱨᱤᱞᱟᱞ ᱴᱤ ᱠᱳᱢᱯᱟᱱᱤ ᱯᱨᱟᱭᱵᱷᱮᱴ ᱞᱤᱢᱤᱴᱮᱰ ᱨᱮ ᱛᱟᱦᱮᱸ ᱠᱟᱱᱟ᱾ ᱩᱱᱤ ᱫᱚ ᱦᱟᱸᱜ ᱫᱮᱣᱞᱤᱭᱟ ᱠᱮᱫᱟᱭ᱾ ᱚᱱᱟ ᱫᱚ ᱱᱤᱛᱚᱜ ᱦᱟᱸᱜ ᱟᱢᱞᱟ ᱠᱟᱢᱞᱟ ᱡᱟᱦᱟᱸᱭ ᱫᱚ ᱨᱟᱡᱽᱱᱤᱛᱤ ᱫᱚᱞ ᱨᱮᱱ ᱢᱮᱢᱵᱟᱨ ᱯᱨᱚᱫᱷᱟᱱ, ᱱᱩᱠᱩᱣᱟᱜ ᱡᱳᱨ ᱡᱟᱨ ᱵᱚᱱᱫᱩᱠ ᱯᱤᱥᱛᱚᱞ ᱱᱤᱭᱮ ᱛᱮ ᱚᱱᱟ ᱡᱚᱢᱤ ᱫᱚ ᱥᱟᱫᱷᱟᱨᱚᱱ 1-2 ᱵᱤᱜᱷᱟᱹ ᱠᱟᱛᱮ ᱠᱚ ᱴᱩᱠᱨᱟᱹ ᱴᱩᱠᱨᱟᱹ ᱠᱟᱛᱮ ᱠᱚ ᱟᱹᱠᱷᱨᱤᱧ ᱠᱮᱫᱟ, ᱡᱟᱦᱟᱸ ᱫᱚ ᱠᱚᱨᱢᱚᱦᱤᱱ ᱱᱟᱠᱚ ᱚᱸᱰᱮᱱ ᱠᱚ ᱟᱹᱫᱤᱵᱟᱹᱥᱤ᱾ ᱟᱨ ᱜᱚᱡᱚᱜ ᱠᱟᱱᱟ ᱠᱚ ᱩᱱᱠᱩ ᱱᱟ ᱠᱷᱟᱭ ᱱᱟ ᱫᱟᱭ ᱛᱮ᱾ ᱟᱨ ᱜᱚᱢᱠᱮ, ᱟᱨ ᱡᱟᱦᱟᱸ ᱫᱚ ᱚᱱᱟ ᱢᱚᱨᱠᱷᱟᱞᱤ, ᱡᱟᱦᱟᱸ ᱫᱚ ᱠᱚᱵᱨᱚᱥᱛᱷᱟᱱ ᱟᱵᱚᱣᱟᱜ, ᱠᱚᱵᱨᱚᱥᱛᱷᱟᱱ᱾ ᱚᱱᱟ ᱠᱚ ᱦᱟᱥᱟ ᱠᱚ, ᱢᱟᱱᱮ, ᱜᱚᱡ ᱦᱚᱲ ᱥᱩᱫᱷᱟᱹᱡ ᱛᱮ, ᱡᱟᱝ ᱠᱚ ᱥᱩᱫᱷᱟᱹᱡ ᱛᱮ, JCB ᱛᱮ ᱚᱱᱟ ᱞᱟ ᱠᱟᱛᱮ ᱠᱚ ᱤᱫᱤ ᱠᱮᱫᱟ ᱠᱚ ᱴᱨᱟᱠᱴᱚᱨ ᱛᱮ᱾ ᱛᱚ ᱱᱚᱣᱟ ᱫᱚ ᱚᱠᱟ ᱠᱚ ᱡᱟᱭᱜᱟ ᱨᱮ ᱟᱨ ᱱᱚᱣᱟ ᱱᱤᱭᱮ ᱛᱮ ᱪᱮᱫ ᱢᱮᱱ ᱢᱮᱱᱟᱜᱼᱟ? ᱱᱚᱣᱟ ᱪᱚᱯᱨᱟ ᱢᱤᱫᱴᱮᱱ ᱛᱷᱟᱱᱟ, ᱪᱚᱯᱨᱟ ᱛᱷᱟᱱᱟ, ᱡᱟᱦᱟᱸ ᱫᱚ ᱪᱳᱣᱫᱷᱩᱨᱤᱜᱚᱸᱡᱽ ᱜᱨᱟᱢ ᱟᱛᱳ ᱨᱮ ᱱᱚᱝᱠᱟ ᱥᱚᱥᱟᱱ ᱜᱷᱟᱴ ᱢᱮᱱᱟᱜᱼᱟ᱾ ᱱᱚᱣᱟ ᱦᱚᱸ ᱱᱚᱝᱠᱟ ᱠᱟᱛᱮ ᱠᱚ ᱯᱟᱴᱴᱟᱣ ᱠᱟᱜᱼᱟ, ᱱᱚᱝᱠᱟ ᱦᱟᱥᱟ ᱠᱚ ᱞᱟ ᱩᱡᱟᱹᱲ ᱠᱟᱜᱼᱟ᱾ ᱚᱸᱰᱮ ᱱᱤᱛᱚᱜ ᱪᱟᱥ ᱡᱚᱢᱤ ᱪᱟᱥ ᱫᱟᱠᱚ, ᱦᱩᱲᱩ ᱠᱚ ᱨᱚᱦᱚᱭᱮᱫᱟ᱾ ᱚᱱᱠᱟ ᱜᱮ ᱪᱟᱠᱩᱞᱤᱭᱟ ᱥᱤᱨᱥᱤ ᱟᱛᱳ ᱢᱤᱫᱴᱮᱱ ᱥᱤᱨᱥᱤ ᱢᱟᱴᱷ ᱜᱷᱟᱴᱤ, ᱚᱱᱟ ᱦᱚᱸ ᱱᱚᱝᱠᱟ ᱠᱚ JCB ᱛᱮᱠᱚ ᱞᱟ ᱚᱴᱟᱝ ᱠᱮᱫᱟ᱾ ᱚᱸᱰᱮ ᱛᱮᱦᱮᱧ ᱵᱚᱲᱚ ᱦᱩᱲᱩ ᱠᱚ ᱨᱚᱦᱚᱭ ᱠᱟᱜᱼᱟ᱾ ᱚᱱᱠᱟ ᱜᱮ ᱵᱟᱡᱟᱨ ᱜᱟᱸᱣ, ᱠᱚᱨᱚᱱᱫᱤᱜᱷᱤ ᱵᱞᱚᱠ, ᱚᱸᱰᱮ ᱦᱚᱸ ᱱᱚᱝᱠᱟᱱᱟᱜ ᱟᱵᱚᱣᱟᱜ ᱟᱹᱫᱤᱵᱟᱹᱥᱤ ᱢᱟᱴᱷ ᱜᱷᱟᱴᱤ, ᱱᱚᱣᱟ ᱛᱮᱦᱮᱧ ᱠᱚ ᱩᱪᱪᱷᱮᱫ ᱠᱮᱫᱟ᱾ ᱟᱨ ᱱᱚᱣᱟ ᱩᱪᱪᱷᱮᱫ ᱠᱟᱛᱮ ᱚᱸᱰᱮᱱ ᱠᱚ ᱦᱚᱲ ᱥᱩᱫᱷᱟᱹ JCB ᱛᱮᱠᱚ ᱞᱟ ᱠᱟᱛᱮ ᱠᱚ ᱩᱴᱷᱟᱹᱣ ᱠᱮᱫ ᱠᱚᱣᱟ᱾ ᱟᱨ ᱛᱮᱦᱮᱧ ᱚᱱᱟᱨᱮ ᱛᱷᱟᱱᱟ ᱨᱮ ᱠᱮᱥ ᱠᱟᱛᱮ ᱨᱮᱦᱚᱸ ᱟᱹᱫᱤᱵᱟᱹᱥᱤ ᱠᱳᱱᱳ ᱨᱚᱠᱚᱢ ᱥᱩᱨᱟᱦᱟ ᱵᱟᱹᱱᱩᱜᱼᱟ, ᱟᱹᱫᱤᱵᱟᱹᱥᱤ ᱠᱳᱱᱳ ᱨᱚᱠᱚᱢ ᱯᱨᱚᱥᱟᱥᱚᱱᱟᱜ ᱦᱮᱞᱯ ᱵᱟᱹᱱᱩᱜᱼᱟ᱾ ᱟᱹᱫᱤᱵᱟᱹᱥᱤᱭᱟᱜ ᱢᱚᱫᱚᱫ ᱛᱮᱜᱮ ᱱᱚᱣᱟ ᱟᱹᱫᱤᱵᱟᱹᱥᱤ ᱠᱚ ᱩᱪᱪᱷᱮᱫᱚᱜ ᱠᱟᱱᱟ᱾ ᱱᱚᱝᱠᱟᱱᱟᱜ ᱯᱚᱨᱤᱠᱚᱞᱯᱚᱱᱟ ᱪᱟᱞᱟᱜ ᱠᱟᱱ ᱛᱟᱠᱚᱣᱟ ᱱᱚᱣᱟ ᱯᱨᱚᱥᱟᱥᱚᱱ, ᱱᱩᱭ ᱥᱚᱨᱠᱟᱨ᱾ ᱡᱟᱛᱮ ᱱᱩᱭ ᱥᱚᱨᱠᱟᱨ ᱱᱚᱣᱟ ᱡᱩᱫᱤ ᱵᱟᱭ ᱧᱮᱞ ᱛᱟᱞᱮᱭᱟ, ᱟᱜᱟᱢᱤ ᱫᱤᱱ ᱨᱮ ᱟᱞᱮ ᱵᱟᱫᱽᱫᱷᱚ ᱠᱟᱛᱮ ᱨᱳᱰ ᱨᱮᱞᱮ ᱯᱷᱮᱰᱚᱜᱼᱟ᱾ ᱡᱚᱛᱚ ᱫᱤᱱ ᱫᱷᱟᱹᱨᱤᱡ ᱱᱚᱣᱟ ᱟᱞᱮᱭᱟᱜ ᱠᱟᱹᱢᱤ ᱯᱩᱨᱟᱹ ᱵᱟᱝ ᱦᱩᱭᱩᱜᱼᱟ, ᱩᱱᱟᱹᱜ ᱫᱤᱱ ᱫᱷᱟᱹᱨᱤᱡ ᱟᱞᱮ ᱟᱱᱫᱳᱞᱚᱱ ᱨᱮ ᱨᱳᱰ ᱨᱮᱞᱮ ᱫᱩᱲᱩᱵᱚᱜᱼᱟ᱾ ᱱᱚᱝᱠᱟᱱᱟᱜ ᱢᱤᱫᱴᱮᱱ ᱠᱚᱨᱢᱚᱥᱩᱪᱤ ᱞᱮ ᱦᱟᱛᱟᱣᱟ, ᱱᱩᱭ ᱞᱮ ᱟᱱᱫᱳᱞᱚᱱ ᱱᱚᱣᱟ ᱞᱮ ᱞᱟᱹᱭ ᱤᱫᱤᱭᱟ᱾ ᱟᱪᱪᱷᱟ, ᱱᱤᱭᱟᱹ ᱠᱚ ᱪᱷᱟᱲᱟ ᱟᱨᱦᱚᱸ ᱛᱤᱱᱟᱹᱜ ᱜᱟᱱ ᱮᱡᱮᱱᱰᱟ ᱠᱚ ᱛᱟᱦᱮᱸ ᱠᱟᱱᱟ? ᱱᱚᱣᱟ ᱠᱚ ᱪᱷᱟᱲᱟ ᱛᱟᱦᱮᱸ ᱠᱟᱱᱟ ᱟᱹᱫᱤᱵᱟᱹᱥᱤ ᱠᱚ ᱡᱟᱦᱟᱸ ᱫᱚᱠᱷᱚᱞ ᱟᱠᱟᱫ ᱠᱚ ᱡᱚᱢᱤ, ᱱᱩᱠᱩ ᱡᱮᱢᱚᱱ ᱚᱵᱤᱞᱚᱢᱵᱮ ᱱᱩᱠᱩ ᱯᱟᱴᱴᱟ ᱠᱚ ᱧᱟᱢ ᱢᱟ, ᱟᱨ ᱟᱹᱫᱤᱵᱟᱹᱥᱤ ᱫᱚᱠᱷᱚᱞ ᱡᱚᱢᱤ ᱵᱮᱟᱭᱤᱱᱤ ᱵᱷᱟᱵᱮ ᱯᱟᱴᱴᱟ ᱟᱠᱟᱫ ᱠᱚ, ᱱᱚᱣᱟ ᱦᱚᱸ ᱵᱟᱹᱛᱤᱞᱚᱜ ᱢᱟ᱾ ᱮᱵᱚᱝ ᱯᱨᱟᱭᱢᱟᱨᱤ ᱠᱷᱚᱱᱟᱜ PG class ᱫᱷᱟᱹᱨᱤᱡ ᱱᱚᱰᱮ ᱤᱥᱞᱟᱢᱯᱩᱨ ᱥᱟᱵ ᱰᱤᱵᱷᱤᱥᱚᱱᱟᱞ ᱨᱮ ᱢᱤᱫᱴᱮᱱ ᱥᱠᱩᱞ ᱠᱚᱞᱮᱡᱽ ᱟᱹᱫᱤᱵᱟᱹᱥᱤ ᱚᱞᱪᱤᱠᱤ ᱛᱮ ᱚᱞᱚᱜ ᱯᱟᱲᱦᱟᱜ ᱞᱟᱹᱜᱤᱫ ᱢᱤᱫᱴᱮᱱ ᱵᱮᱱᱟᱜ ᱢᱟ ᱮᱵᱚᱝ ᱥᱩᱨᱩᱜ ᱢᱟ, ᱢᱟᱦᱟᱥᱚᱭ ᱠᱚᱠᱚ ᱦᱟᱛᱟᱣ ᱠᱚᱢᱟ, ᱱᱚᱝᱠᱟᱱᱟᱜ ᱦᱚᱸ ᱫᱟᱹᱵᱤ ᱱᱚᱰᱮ ᱞᱮ ᱥᱮᱴᱮᱨ ᱠᱮᱫᱟ᱾ ᱮᱵᱚᱝ ᱢᱟᱹᱡᱷᱤ ᱛᱷᱟᱱ, ᱡᱟᱦᱮᱨ ᱛᱷᱟᱱ, ᱱᱚᱣᱟ ᱠᱚᱦᱚᱸ ᱱᱚᱰᱮ ᱟᱹᱫᱤᱵᱟᱹᱥᱤᱭᱟᱜ ᱵᱮᱱᱟᱜ ᱢᱟ, ᱥᱟᱨᱱᱟ ᱫᱷᱚᱨᱚᱢ ᱠᱚᱣᱟᱜ᱾ ᱟᱨ ᱫᱚᱥᱟᱨ ᱠᱟᱛᱷᱟ, ᱯᱮᱸᱭᱟᱡᱽ ᱜᱟᱸᱣ ᱨᱮ ᱢᱤᱫᱴᱮᱱ ᱢᱟᱹᱡᱷᱤ ᱛᱷᱟᱱ ᱢᱮᱱᱟᱜᱼᱟ, ᱡᱟᱦᱟᱸᱭ ᱫᱚ ᱟᱹᱫᱤᱵᱟᱹᱥᱤ ᱨᱮᱱ ᱵᱟᱹᱭᱨᱤ ᱤᱥᱟᱹᱭ ᱫᱷᱚᱨᱚᱢ ᱦᱚᱲ ᱱᱚᱣᱟ ᱢᱟᱹᱡᱷᱤ ᱛᱷᱟᱱ ᱠᱚ ᱚᱴᱟᱝ ᱠᱟᱜᱼᱟ, ᱱᱩᱠᱩᱣᱟᱜ ᱚᱵᱤᱞᱚᱢᱵᱮ ᱱᱩᱠᱩ ᱪᱮᱛᱟᱱ ᱨᱮ ᱟᱭᱤᱱ ᱵᱮᱵᱚᱥᱛᱷᱟ ᱞᱟᱹᱜᱩᱜ ᱢᱟ, ᱱᱚᱣᱟ ᱦᱚᱸᱞᱮ ᱫᱟᱹᱵᱤ ᱟᱹᱜᱩᱭᱟ᱾ ᱡᱟᱦᱟᱸᱭ ᱫᱚ ᱟᱵᱚ ᱡᱷᱟᱲᱠᱷᱚᱸᱰ ᱨᱮᱭᱟᱜ ᱜᱤᱨᱤᱰᱤ ᱨᱮ ᱡᱟᱦᱟᱸ ᱟᱵᱚᱣᱟᱜ ᱢᱟᱨᱟᱝ ᱵᱩᱨᱩ ᱢᱮᱱᱟᱜᱼᱟ, ᱫᱤᱠᱩ ᱱᱟᱦᱟᱜ ᱯᱚᱨᱮᱥᱱᱟᱛᱷ ᱠᱚ ᱢᱮᱛᱟᱜ ᱠᱟᱱᱟ, ᱚᱱᱟ ᱤᱫᱤ ᱠᱟᱛᱮ ᱟᱵᱮᱱ ᱪᱮᱫ ᱵᱮᱱ ᱢᱮᱱᱟ? ᱱᱤᱛᱚᱜ ᱡᱮ ᱡᱟᱦᱟᱸ ᱢᱟᱨᱟᱝ ᱵᱩᱨᱩ ᱠᱚ ᱨᱮᱡ ᱮᱫ ᱵᱚᱱ, ᱱᱚᱣᱟ ᱠᱚ ᱤᱫᱤ ᱠᱟᱛᱮ᱾ ᱯᱚᱨᱮᱥᱱᱟᱛᱷ ᱯᱟᱦᱟᱲ ᱟᱹᱫᱤᱵᱟᱹᱥᱤ ᱨᱮᱱ ᱢᱤᱫᱴᱮᱱ ᱤᱥᱥᱚᱨ ᱮᱵᱚᱝ ᱵᱚᱸᱜᱟ ᱵᱩᱨᱩ ᱵᱚᱸᱜᱟ ᱠᱟᱱᱟᱭ᱾ ᱱᱩᱭ ᱫᱚ ᱟᱹᱫᱤᱵᱟᱹᱥᱤ ᱨᱮᱱᱟᱜ ᱢᱤᱫᱴᱮᱱ ᱟᱥᱚᱞ ᱵᱚᱸᱜᱟ ᱢᱮᱱᱛᱮ ᱠᱚ ᱢᱟᱱᱟᱣ ᱫᱮᱭᱟ ᱥᱟᱨᱱᱟ ᱫᱷᱚᱨᱚᱢ ᱨᱮᱱ ᱦᱚᱲ᱾ ᱮᱵᱚᱝ ᱱᱩᱭ ᱦᱚᱸ ᱡᱷᱟᱲᱠᱷᱚᱸᱰ ᱥᱚᱨᱠᱟᱨ ᱱᱩᱭᱮ ᱟᱹᱠᱷᱨᱤᱧ ᱠᱮᱫᱮᱭᱟ᱾ ᱡᱷᱟᱲᱠᱷᱚᱸᱰ ᱥᱚᱨᱠᱟᱨ ᱱᱚᱣᱟ ᱵᱚᱸᱜᱟ ᱵᱩᱨᱩ, ᱟᱹᱫᱤᱵᱟᱹᱥᱤ ᱨᱮᱱ ᱵᱚᱸᱜᱟᱭ ᱩᱴᱷᱤ ᱠᱮᱫᱮᱭᱟ, ᱢᱟᱱᱮ ᱟᱹᱫᱤᱵᱟᱹᱥᱤ ᱟᱹᱠᱷᱨᱤᱧ ᱠᱮᱫ ᱠᱚᱣᱟ᱾ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱟᱱᱫᱳᱞᱚᱱ ᱨᱮ ᱢᱮᱱᱟᱭᱟ᱾ ᱱᱚᱣᱟ ᱞᱟᱹᱜᱤᱫ ᱛᱮ 11 ᱯᱷᱮᱵᱽᱨᱩᱣᱟᱨᱤ ᱨᱮ ᱪᱟᱠᱟ ᱡᱟᱢ ᱞᱮᱫᱟ᱾ ᱮᱵᱚᱝ ᱱᱚᱣᱟ ᱡᱩᱫᱤ ᱵᱟᱭ ᱟᱹᱫᱤᱵᱟᱹᱥᱤ ᱨᱩᱣᱟᱹᱲ ᱠᱚ ᱧᱟᱢᱟ, ᱛᱟᱦᱚᱞᱮ ᱟᱹᱫᱤᱵᱟᱹᱥᱤ ᱪᱚᱯᱨᱟ ᱠᱷᱚᱱᱟᱜ, ᱤᱥᱞᱟᱢᱯᱩᱨ ᱠᱷᱚᱱᱟᱜ, ᱪᱟᱠᱩᱞᱤᱭᱟ ᱜᱳᱣᱟᱞᱯᱩᱠᱩᱨ ᱠᱷᱚᱱᱟᱜ ᱟᱜᱼᱥᱟᱨ ᱯᱟᱹᱲᱤ ᱠᱟᱹᱯᱤ ᱱᱤᱭᱮᱛᱮ ᱡᱷᱟᱲᱠᱷᱚᱸᱰ ᱯᱚᱨᱮᱥᱱᱟᱛᱷ ᱯᱟᱦᱟᱲ ᱠᱚ ᱪᱟᱞᱟᱜᱼᱟ ᱟᱨ ᱟᱠᱚᱛᱮ ᱱᱚᱣᱟ ᱦᱚᱠ ᱟᱹᱭᱫᱟᱹᱨ ᱠᱚ ᱟᱹᱫᱟᱹᱭᱟ᱾ ᱟᱨ ᱢᱤᱫᱴᱮᱱ ᱜᱚᱢᱠᱮ, ᱡᱟᱦᱟᱸ ᱫᱚ ᱱᱚᱜᱼᱚᱭ ᱢᱟᱨᱥᱟᱞ ᱰᱟᱦᱟᱨ, ᱥᱟᱞᱠᱷᱟᱱ ᱢᱩᱨᱢᱩ ᱡᱟᱦᱟᱸᱭ ᱟᱹᱭᱩᱨᱮᱫ ᱠᱚᱣᱟ, ᱢᱟᱨᱥᱟᱞ ᱰᱟᱦᱟᱨ ᱟᱨ ᱱᱚᱣᱟ ᱵᱩᱞ ᱰᱟᱦᱟᱨ ᱥᱮ ᱢᱟᱛᱟᱞ ᱰᱟᱦᱟᱨ, ᱱᱤᱭᱟᱹ ᱤᱫᱤ ᱠᱟᱛᱮ ᱡᱟᱦᱟᱱᱟᱜ ᱪᱮᱫ ᱮᱢ ᱢᱮᱱᱮᱫᱼᱟ? ᱥᱟᱞᱠᱷᱟᱱ ᱜᱚᱢᱠᱮ, ᱱᱩᱭ ᱫᱚᱭ ᱦᱩᱭᱱᱟ ᱟᱹᱫᱤᱵᱟᱹᱥᱤ ᱨᱮᱱ ᱡᱟᱦᱟᱸᱭ ᱠᱚ ᱤᱥᱟᱹᱭ ᱠᱟᱱ, ᱡᱟᱦᱟᱸᱭ ᱠᱚ ᱦᱤᱱᱫᱩ ᱠᱟᱱ, ᱡᱟᱦᱟᱸᱭ ᱟᱹᱫᱤᱵᱟᱹᱥᱤ ᱫᱷᱚᱨᱚᱢ ᱠᱷᱚᱱ ᱠᱚ ᱚᱪᱚᱜ ᱠᱟᱱ, ᱡᱟᱦᱟᱸᱭ ᱠᱚ ᱥᱟᱨᱮᱡ ᱟᱠᱟᱱ, ᱩᱱᱠᱩ ᱨᱮᱱ ᱫᱩᱣᱟᱹᱨ ᱵᱚᱸᱜᱟ, ᱩᱱᱠᱩ ᱨᱮᱱ ᱢᱟᱹᱱᱢᱤ, ᱩᱱᱠᱩ ᱵᱟᱧᱪᱟᱣᱤᱡ ᱢᱤᱫᱴᱮᱡ ᱜᱩᱨᱩ ᱩᱱᱤ ᱠᱟᱱᱟᱭ᱾ ᱟᱫᱚ ᱩᱱᱤ ᱡᱟᱦᱟᱸᱭ ᱢᱮᱱ ᱠᱟᱜ, ᱚᱱᱟ ᱫᱚ ᱮᱠᱫᱚᱢ ᱥᱟᱹᱨᱤ ᱠᱟᱛᱷᱟ ᱠᱟᱱᱟ᱾ ᱡᱟᱦᱟᱸᱭ ᱟᱵᱚᱨᱮᱱ ᱢᱟᱹᱡᱷᱤ ᱯᱟᱨᱟᱱᱤᱠ ᱥᱚᱥᱟᱥᱚᱱ ᱵᱮᱵᱚᱥᱛᱷᱟ, ᱚᱱᱟ ᱨᱮᱱ ᱢᱩᱞ ᱢᱟᱹᱞᱤᱠ, ᱩᱱᱤ ᱜᱮ ᱧᱩ ᱠᱚᱣᱟ, ᱵᱩᱪᱟᱹᱲ ᱠᱚᱣᱟ, ᱨᱟᱥᱛᱟ ᱠᱚᱨᱮ ᱜᱤᱛᱤᱡ ᱠᱚᱣᱟ, ᱛᱟᱦᱚᱞᱮ ᱟᱹᱫᱤᱵᱟᱹᱥᱤᱭᱟᱜ ᱪᱮᱫ ᱮ ᱱᱟᱯᱟᱭᱟ? ᱚᱱᱟ ᱠᱷᱟᱹᱛᱤᱨ ᱛᱮ ᱟᱹᱫᱤᱵᱟᱹᱥᱤᱭᱟᱜ ᱥᱚᱢᱟᱡᱽ ᱵᱟᱝ ᱞᱟᱦᱟᱣ ᱠᱟᱱᱟ, ᱚᱱᱟ ᱥᱚᱢᱟᱡᱽ ᱫᱚ ᱛᱟᱭᱱᱚᱢ ᱟᱠᱟᱱ ᱛᱟᱵᱚᱱᱟ᱾ ᱥᱟᱞᱠᱷᱟᱱ ᱢᱩᱨᱢᱩ ᱱᱤᱨᱫᱮᱥ ᱞᱮᱠᱟ ᱛᱮᱜᱮ ᱱᱤᱛᱚᱜ ᱱᱩᱠᱩ ᱵᱩᱞ ᱢᱟᱛᱟᱞ ᱠᱚ ᱢᱟᱹᱡᱷᱤ ᱫᱚ ᱥᱮᱸᱜᱮᱞ ᱢᱟᱹᱡᱷᱤ ᱢᱮᱱᱛᱮ ᱵᱚᱫᱚᱞ ᱠᱚ ᱦᱩᱭᱩᱜᱼᱟ, ᱟᱹᱨᱩᱵ ᱠᱚ ᱦᱩᱭᱩᱜᱼᱟ, ᱟᱨ ᱚᱠᱚᱭ ᱠᱚᱠᱚ ᱡᱳᱜᱽᱜᱚ ᱠᱟᱱᱟ, ᱛᱷᱚᱲᱟ ᱚᱞᱚᱜ ᱯᱟᱲᱦᱟᱜ ᱞᱮᱠᱟᱱ ᱠᱚ ᱫᱚᱦᱚ ᱠᱚ ᱦᱩᱭᱩᱜᱼᱟ᱾ ᱱᱚᱝᱠᱟᱱᱟᱜ ᱠᱟᱹᱢᱤ ᱦᱚᱨᱟ ᱟᱹᱫᱤᱵᱟᱹᱥᱤ ᱥᱮᱸᱜᱮᱞ ᱚᱵᱷᱤᱡᱟᱱ ᱱᱩᱭᱮ ᱠᱟᱹᱢᱤᱭᱮᱫᱟ᱾ ᱟᱨ ᱚᱱᱟᱨᱮ ᱟᱹᱞᱤᱧ ᱦᱚᱸ ᱟᱹᱫᱤᱵᱟᱹᱥᱤ ᱥᱮᱸᱜᱮᱞ ᱚᱵᱷᱤᱡᱟᱱ, ᱥᱮᱸᱜᱮᱞ ᱯᱟᱨᱜᱟᱱᱟ ᱤᱥᱞᱟᱢᱯᱩᱨ ᱮᱵᱚᱝ ᱪᱚᱯᱨᱟ ᱩᱛᱛᱚᱨ ᱫᱤᱱᱟᱡᱽᱯᱩᱨ ᱡᱮᱞᱟ ᱯᱟᱨᱜᱟᱱᱟ, ᱫᱟᱨᱡᱤᱞᱤᱝ ᱡᱮᱞᱟ ᱯᱟᱨᱜᱟᱱᱟ ᱞᱮᱠᱟ ᱫᱟᱭᱤᱛᱛᱚ ᱨᱮ ᱢᱮᱱᱟᱜ ᱞᱤᱧᱟ᱾ ᱚᱠᱚᱭ ᱠᱚ ᱦᱟᱺᱰᱤ ᱵᱩᱞ ᱯᱟᱨᱜᱟᱱᱟ ᱠᱚ ᱥᱮ ᱵᱩᱞ ᱢᱟᱹᱡᱷᱤ ᱢᱮᱱᱟᱜ ᱠᱚ, ᱥᱮ ᱧᱩᱛᱟᱹᱛ ᱰᱟᱦᱟᱨ ᱨᱮ ᱚᱠᱚᱭ ᱠᱚ ᱢᱮᱱᱟᱜ ᱠᱚ, ᱟᱨ ᱩᱱᱠᱩ ᱫᱚ ᱪᱮᱫ ᱥᱟᱹᱨᱤ ᱜᱮᱠᱚ ᱜᱚᱡᱚᱜᱚᱜᱼᱟ? ᱪᱮᱫ ᱞᱮᱠᱟ ᱛᱮᱠᱚ ᱜᱚᱡᱚᱜᱚᱜᱼᱟ? ᱩᱱᱠᱩ ᱫᱚ ᱜᱚᱡ ᱫᱚ ᱵᱟᱝ, ᱩᱱᱠᱩ ᱫᱚᱠᱚ ᱜᱚᱡ ᱜᱮᱭᱟ᱾ ᱩᱱᱠᱩ ᱫᱚᱠᱚ ᱜᱚᱡ ᱜᱮᱭᱟ, ᱠᱟᱨᱚᱱ ᱧᱩ ᱠᱟᱛᱮ ᱡᱟᱦᱟᱸᱭ ᱜᱤᱛᱤᱡ ᱟᱠᱟᱱᱟ, ᱩᱱᱤ ᱫᱚ ᱡᱩᱣᱟᱹ ᱫᱚ ᱪᱤᱠᱟᱹ ᱛᱮᱵᱮᱱ ᱢᱮᱛᱟᱭᱟ? ᱩᱱᱤᱭᱟᱜ ᱥᱚᱢᱯᱚᱛᱤ ᱪᱟᱞᱟᱜ ᱠᱟᱱᱟ, ᱩᱱᱤᱭᱟᱜ ᱢᱤᱥᱨᱟᱣᱟᱜ ᱤᱡᱽᱡᱚᱛ ᱢᱟᱱ ᱥᱚᱱᱢᱟᱱ ᱞᱩᱴᱩᱜ ᱠᱟᱱᱟ, ᱩᱱᱤᱭᱟᱜ ᱡᱩᱢᱤ ᱡᱟᱭᱜᱟ ᱡᱟᱦᱟᱸ ᱨᱮᱡᱚᱜ ᱠᱟᱱᱟ, ᱡᱟᱦᱮᱨ ᱵᱚᱸᱜᱟ ᱥᱟᱱᱛᱟᱲ ᱠᱚ, ᱡᱟᱦᱮᱨ ᱵᱚᱸᱜᱟ ᱥᱟᱱᱛᱟᱲ ᱠᱚ, ᱡᱟᱦᱮᱨ ᱛᱷᱟᱱ, ᱢᱟᱹᱡᱷᱤ ᱛᱷᱟᱱ, ᱢᱟᱹᱡᱷᱤ ᱫᱚ ᱵᱚᱫᱚᱞ ᱠᱚ ᱨᱮᱭᱟᱜ ᱞᱟᱹᱠᱛᱤ ᱟᱹᱰᱤ ᱡᱟᱹᱨᱩᱲ ᱢᱮᱱᱟᱜᱼᱟ, ᱮᱵᱚᱝ ᱱᱚᱣᱟ ᱨᱮᱭᱟᱜ ᱠᱟᱹᱢᱤ ᱦᱚᱨᱟ ᱡᱟᱦᱮᱨ ᱛᱷᱟᱱ, ᱢᱟᱹᱡᱷᱤ ᱛᱷᱟᱱ ᱠᱟᱹᱢᱤ ᱠᱟᱱᱟ᱾ ᱯᱟᱹᱨᱥᱤ ᱡᱤᱛᱠᱟᱹᱨ ᱫᱤᱥᱚᱢ᱾ ᱱᱚᱜᱼᱚᱭ ᱯᱮ ᱧᱮᱞᱮᱫ ᱠᱟᱱ ᱟᱨ ᱯᱮ ᱧᱮᱞᱮᱫ ᱠᱟᱱ ᱛᱟᱦᱮᱱ, ᱡᱟᱦᱟᱸᱭ ᱫᱚ ᱞᱩᱯᱥᱟ ᱦᱟᱸᱥᱫᱟ, ᱱᱩᱭ ᱫᱚ ᱫᱟᱨᱡᱤᱞᱤᱝ ᱨᱮᱱ ᱯᱟᱨᱜᱟᱱᱟ ᱠᱟᱱᱟᱭ᱾ ᱟᱨ ᱯᱟᱨᱜᱟᱱᱟ ᱠᱚᱣᱟᱜ ᱠᱟᱛᱷᱟ ᱟᱨ ᱱᱚᱝᱠᱟ ᱟᱵᱚᱣᱟᱜ ᱫᱩᱠᱟᱜ ᱠᱟᱛᱷᱟ, ᱟᱵᱚᱣᱟᱜ ᱠᱚᱥᱴᱚ ᱨᱮᱭᱟᱜ ᱠᱟᱛᱷᱟ ᱵᱟᱰᱟᱭ ᱞᱟᱹᱜᱤᱫ ᱛᱮ ᱱᱚᱜᱼᱚᱭ ᱡᱩᱢᱤ ᱡᱟᱭᱜᱟ ᱠᱚ ᱨᱮᱡ ᱮᱫ ᱵᱚᱱᱟ, ᱛᱮᱦᱮᱧ ᱥᱚᱥᱟᱱ ᱜᱷᱟᱴ ᱠᱚ ᱨᱮᱡ ᱮᱫ ᱵᱚᱱᱟ, ᱪᱟ ᱵᱟᱜᱟᱱ ᱠᱚ ᱨᱮᱡ ᱟᱠᱟᱫ ᱵᱚᱱᱟ, ᱱᱚᱝᱠᱟᱱᱟᱜ ᱠᱟᱛᱷᱟ ᱠᱚ ᱵᱟᱲᱟᱭ ᱞᱟᱹᱜᱤᱫ ᱛᱮ ᱟᱵᱚ ᱱᱚᱣᱟ ᱤᱭᱩᱴᱩᱵᱽ ᱪᱮᱱᱮᱞ ᱮᱢ ᱞᱟᱭᱤᱵᱷ 6380 ᱱᱤᱭᱟᱹ ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ, ᱞᱟᱭᱤᱠ ᱯᱮ ᱟᱨ ᱠᱚᱢᱮᱱᱴ ᱯᱮ, ᱰᱷᱮᱨ ᱠᱷᱟᱱ ᱰᱷᱮᱨ ᱜᱟᱫᱟ ᱜᱟᱫᱟ ᱠᱚᱢᱮᱱᱴ ᱛᱟᱵᱚᱱ ᱯᱮ ᱟᱨ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ, ᱛᱟᱠᱤ ᱠᱚ ᱵᱩᱡᱷᱟᱹᱣ ᱫᱟᱲᱮᱭᱟᱜᱼᱟ ᱟᱵᱚᱣᱟᱜ ᱥᱚᱢᱟᱡᱽ ᱨᱮ ᱟᱵᱚ ᱱᱤᱛ ᱦᱚᱸ ᱟᱹᱰᱤ ᱠᱚᱥᱴᱚ ᱟᱨ ᱫᱩᱠ ᱟᱨ ᱥᱳᱥᱚᱱ ᱟᱨ ᱥᱳᱥᱱᱚᱛᱚᱜ ᱨᱮ ᱢᱮᱱᱟᱜ ᱵᱚᱱᱟ᱾ ᱢᱟ ᱮᱱᱠᱷᱟᱱ ᱵᱮᱥ ᱟᱨ ᱱᱟᱯᱟᱭ ᱜᱮ ᱱᱚᱝᱠᱟ ᱜᱮ ᱧᱮᱞ ᱛᱮᱜᱮ ᱛᱟᱦᱮᱱ ᱛᱟᱵᱚᱱ ᱯᱮ ᱮᱢ ᱞᱟᱭᱤᱵᱷ 6380, ᱱᱚᱣᱟ ᱜᱮ ᱠᱟᱱ ᱯᱮ, ᱥᱟᱵᱥᱠᱨᱟᱭᱤᱵ ᱠᱟᱜ ᱛᱟᱵᱚᱱ ᱯᱮ᱾